ᱡᱚᱦᱟᱨ ᱵᱚᱭᱦᱟ ᱠᱚ, ᱟᱯᱮ ᱥᱟᱱᱟᱢ ᱠᱚ ᱟᱨ ᱢᱤᱫ ᱫᱚᱢ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱫᱚ ᱟᱵᱚ ᱵᱚᱱ ᱵᱟᱰᱟᱭ ᱟᱠᱟᱫ ᱚᱠᱟ ᱫᱚ ᱵᱷᱟᱭᱨᱟᱞ ᱵᱷᱤᱰᱤᱭᱳ ᱠᱩᱲᱤ ᱠᱩᱲᱤ ᱫᱩᱞᱟᱹᱲ, ᱚᱠᱚᱭ ᱫᱚ ᱦᱤᱨᱳᱭᱤᱱ ᱥᱟᱞᱚᱱᱤ ᱴᱩᱰᱩ, ᱟᱫᱚ ᱩᱱᱤ ᱟᱨ ᱨᱳᱡᱽᱵᱮᱞᱟ ᱢᱩᱨᱢᱩ᱾ ᱟᱫᱚ ᱛᱮᱦᱮᱧ ᱫᱚ ᱥᱟᱞᱚᱱᱤ ᱴᱩᱰᱩ ᱴᱷᱮᱡ ᱵᱚᱱ ᱪᱟᱞᱟᱣ ᱞᱮᱱᱟ᱾ ᱟᱫᱚ ᱩᱱᱤ ᱫᱚ ᱱᱤᱛᱚᱜ ᱥᱳᱥᱟᱞ ᱢᱤᱰᱤᱭᱟ ᱨᱮ ᱟᱹᱰᱤ ᱟᱸᱴ ᱦᱤᱡᱩᱜ ᱫᱚ ᱵᱟᱭ ᱨᱮᱵᱮᱱ ᱠᱟᱱᱟ᱾ ᱟᱨ ᱩᱱᱤ ᱫᱚᱭ ᱢᱮᱱ ᱦᱚᱪᱚᱭᱮᱫ ᱠᱟᱱᱟ ᱵᱚᱞᱮ ᱚᱠᱟᱴᱟᱜ ᱦᱩᱭᱱᱟ ᱚᱱᱟ ᱠᱚ ᱞᱟᱹᱜᱤᱫ ᱛᱮ ᱵᱚᱞᱮ ᱤᱠᱟᱹᱧ ᱠᱷᱚᱡᱚᱜ ᱠᱟᱱᱟ, ᱚᱠᱟᱴᱟᱜ ᱵᱷᱤᱰᱤᱭᱳᱧ ᱵᱷᱟᱭᱨᱟᱞ ᱠᱮᱫᱟ ᱥᱮ ᱚᱠᱟᱴᱟᱜ ᱠᱟᱛᱷᱟ ᱠᱚᱭ ᱨᱚᱲ ᱠᱮᱫᱟ, ᱚᱱᱟ ᱠᱚ ᱧᱩᱛᱩᱢ ᱛᱮ ᱩᱱᱤ ᱫᱚ ᱵᱚᱞᱮ ᱤᱠᱟᱹᱭᱮ ᱢᱮᱱᱫᱟ, ᱠᱷᱚᱡᱚᱜ ᱠᱟᱱᱟᱭ᱾ ᱡᱟ ᱦᱩᱭᱱᱟ ᱦᱩᱭᱱᱟ, ᱟᱨ ᱚᱱᱟ ᱫᱚ ᱱᱤᱛᱚᱜ ᱵᱟᱵᱚᱱ ᱞᱟᱦᱟ ᱥᱮᱡᱟ ᱥᱮ ᱵᱟᱵᱚᱱ ᱵᱷᱟᱭᱨᱟᱞᱟ᱾ ᱟᱨ ᱤᱭᱩᱴᱩᱵᱟᱨ ᱠᱚᱦᱚᱸᱭ ᱢᱮᱱᱫᱟ ᱵᱚᱞᱮ ᱱᱚᱣᱟ ᱠᱚ ᱤᱭᱟᱹ ᱫᱚ ᱟᱞᱚᱯᱮ ᱵᱷᱟᱭᱨᱟᱞ ᱛᱟᱵᱚᱱᱟ, ᱮᱱᱛᱮᱫ ᱥᱚᱢᱟᱡᱽ ᱨᱮ ᱵᱟᱝ ᱴᱷᱤᱠᱟᱜ ᱞᱮᱠᱟ ᱵᱩᱡᱷᱟᱹᱜ ᱠᱟᱱᱟ᱾ ᱟᱫᱚ ᱚᱱᱟ ᱤᱭᱟᱹᱛᱮ ᱫᱮᱞᱟ ᱩᱱᱤ ᱢᱤᱫ ᱵᱟᱨ ᱮᱱᱦᱚᱧ ᱠᱩᱞᱤ ᱞᱮᱫᱮᱭᱟ, ᱟᱫᱚ ᱢᱤᱫ ᱵᱟᱨ ᱠᱟᱛᱷᱟ ᱵᱚᱱ ᱟᱸᱡᱚᱢ ᱛᱟᱭᱟ ᱫᱮᱞᱟ ᱩᱱᱤ ᱦᱚᱛᱮ ᱛᱮ᱾ ᱡᱚᱦᱟᱨ ᱵᱚᱭᱦᱟ ᱠᱚ, ᱟᱨ ᱟᱯᱮ ᱥᱟᱱᱟᱢ ᱠᱚ ᱟᱨ ᱠᱟᱹᱢᱤ ᱥᱟᱹᱜᱩᱱ ᱫᱟᱨᱟᱢᱮᱫ ᱯᱮ ᱠᱟᱱᱟ᱾ ᱟᱨ ᱛᱮᱦᱮᱧ ᱫᱚ ᱟᱵᱚ ᱵᱚᱱ ᱦᱮᱡ ᱟᱠᱟᱱᱟ ᱚᱠᱟ ᱫᱚ ᱵᱷᱟᱭᱨᱟᱞ ᱟᱠᱟᱱ ᱵᱷᱤᱰᱤᱭᱳ ᱵᱚᱱ ᱧᱮᱞ ᱟᱠᱟᱫ, ᱚᱠᱟ ᱫᱚ ᱵᱚᱱ ᱵᱟᱰᱟᱭᱟ ᱠᱩᱲᱤ ᱠᱩᱲᱤ ᱫᱩᱞᱟᱹᱲ ᱨᱮᱭᱟᱜ ᱢᱮᱴᱟᱨ ᱛᱟᱦᱮᱸ ᱠᱟᱱᱟ᱾ ᱟᱫᱚ ᱛᱮᱦᱮᱧ ᱫᱚ ᱚᱸᱰᱮ ᱜᱮᱵᱚᱱ ᱦᱮᱡ ᱟᱠᱟᱱᱟ᱾ ᱟᱨ ᱩᱱᱠᱩ ᱢᱩᱫᱽᱨᱮ ᱱᱩᱭ ᱫᱚ ᱧᱩᱛᱩᱢ ᱫᱚ ᱪᱤᱞᱤ ᱱᱟᱦᱟᱜ ᱟᱢ ᱫᱚ? ᱥᱟᱞᱚᱱᱤ ᱴᱩᱰᱩ᱾ ᱥᱟᱞᱚᱱᱤ ᱴᱩᱰᱩ᱾ ᱟᱫᱚ ᱱᱩᱭ ᱴᱷᱮᱱ ᱛᱮᱦᱮᱧ ᱫᱚ ᱦᱮᱡ ᱦᱩᱭ ᱠᱟᱱᱟ᱾ ᱟᱫᱚ ᱱᱚᱸᱰᱮ ᱞᱮ ᱜᱟᱞᱢᱟᱨᱟᱣ ᱵᱟᱲᱟ ᱠᱮᱫᱟ᱾ ᱟᱫᱚ ᱱᱩᱭ ᱦᱚᱸ ᱛᱮᱦᱮᱧ ᱫᱚ ᱵᱚᱞᱮ ᱱᱚᱣᱟᱭ ᱢᱮᱱ ᱦᱚᱪᱚ ᱠᱮᱫᱟ, ᱟᱫᱚ ᱚᱠᱟᱴᱟᱜ ᱜᱟᱹᱞᱛᱤ ᱵᱚᱞᱮ ᱦᱩᱭᱮᱱᱟ, ᱥᱳᱥᱟᱞ ᱢᱤᱰᱤᱭᱟ ᱨᱮ ᱟᱹᱰᱤ ᱰᱷᱮᱨ ᱠᱚ ᱵᱷᱟᱭᱨᱟᱞ ᱠᱮᱫ ᱠᱤᱱᱟᱹ᱾ ᱟᱫᱚ ᱱᱩᱭᱮ ᱢᱮᱱ ᱠᱮᱫᱟ ᱵᱚᱱᱰ ᱠᱚ ᱚᱞ ᱠᱟᱣᱟᱫ ᱞᱮᱭᱟ, ᱟᱫᱚ ᱚᱱᱟ ᱤᱭᱟᱹᱛᱮ ᱱᱚᱣᱟ ᱱᱩᱭ ᱰᱤᱥᱤᱡᱚᱱᱮ ᱦᱟᱛᱟᱣ ᱠᱮᱫᱟ ᱵᱚᱞᱮ ᱤᱭᱩᱴᱩᱵᱟᱨ ᱠᱚᱦᱚᱸ ᱟᱞᱚᱯᱮ ᱦᱤᱡᱩᱜᱼᱟ ᱟᱨ ᱥᱮ ᱵᱷᱤᱰᱤᱭᱳ ᱠᱚ ᱟᱹᱰᱤ ᱟᱸᱴ ᱟᱞᱚᱯᱮ ᱵᱷᱟᱭᱨᱟᱞᱟ᱾ ᱟᱨ ᱚᱠᱟᱴᱟᱜ ᱠᱚ ᱚᱞ ᱠᱟᱣᱟᱫ ᱞᱮᱭᱟ ᱡᱟᱦᱟᱱᱟᱜ ᱞᱟᱹᱜᱤᱫ ᱫᱚ ᱵᱚᱞᱮ ᱯᱮ ᱦᱮᱡ ᱫᱟᱲᱮᱭᱟᱜ ᱜᱮᱭᱟ, ᱟᱨ ᱡᱟᱦᱟᱱᱟᱜ ᱤᱧᱟᱹᱜ ᱤᱱᱴᱟᱨᱵᱷᱤᱭᱩ ᱞᱟᱹᱜᱤᱫ ᱫᱚ ᱯᱮ ᱦᱮᱡ ᱫᱟᱲᱮᱭᱟᱜ ᱜᱮᱭᱟ, ᱪᱮᱫ ᱠᱚ ᱵᱚᱞᱮ ᱠᱩᱞᱤ ᱞᱟᱹᱜᱤᱫ, ᱢᱮᱱᱠᱷᱟᱱ ᱚᱱᱟ ᱵᱟᱨᱮ ᱛᱮᱫᱚ ᱵᱟᱝ, ᱮᱴᱟᱜ ᱠᱩᱞᱤ ᱞᱟᱹᱜᱤᱫ ᱫᱚ ᱯᱮ ᱦᱮᱡ ᱫᱟᱲᱮᱭᱟᱜ ᱜᱮᱭᱟ᱾ ᱦᱮᱸ, ᱵᱚᱞᱮ ᱮᱴᱟᱜᱟᱜ ᱞᱟᱹᱜᱤᱫ ᱛᱮᱫᱚ ᱯᱮ ᱦᱮᱡ ᱫᱟᱲᱮᱭᱟᱜ ᱜᱮᱭᱟ, ᱱᱚᱣᱟ ᱵᱟᱨᱮ ᱛᱮᱫᱚ ᱤᱱᱴᱟᱨᱵᱷᱤᱭᱩ ᱤᱭᱟᱹ ᱫᱚ ᱵᱚᱞᱮ ᱢᱟᱱᱟ ᱠᱮᱫᱟ᱾ ᱟᱫᱚ ᱚᱱᱟ ᱤᱭᱟᱹᱛᱮ ᱪᱮᱫ ᱵᱚᱱ ᱢᱮᱱᱟ, ᱚᱠᱟ ᱫᱚ ᱱᱚᱣᱟ ᱟᱛᱳ ᱦᱚᱸ ᱱᱚᱣᱟ ᱦᱚᱛᱮ ᱛᱮ ᱵᱟᱫᱱᱟᱢᱚᱜ ᱠᱟᱱ ᱥᱮ ᱥᱚᱢᱟᱡᱽ ᱦᱚᱸ ᱵᱟᱫᱱᱟᱢᱚᱜ ᱠᱟᱱ ᱛᱟᱵᱚᱱ᱾ ᱟᱫᱚ ᱱᱚᱣᱟ ᱨᱮ ᱟᱢ ᱪᱮᱫ ᱮᱢ ᱢᱮᱱ ᱦᱚᱪᱚ ᱠᱮᱭᱟ ᱵᱚᱞᱮ? ᱤᱧ ᱢᱮᱱᱫᱟ ᱡᱟ ᱤᱧ ᱥᱟᱶᱛᱮ ᱱᱤᱝᱠᱟ ᱦᱩᱭᱱᱟ, ᱡᱟᱦᱟᱸᱭ ᱫᱚ ᱚᱱᱠᱟ ᱫᱚ ᱟᱞᱚᱯᱮ ᱤᱭᱟᱹᱭᱟ, ᱠᱟᱹᱢᱤᱭᱟ᱾ ᱴᱷᱤᱠ, ᱱᱩᱭ ᱦᱚᱸ ᱟᱫᱚ ᱱᱚᱣᱟ ᱢᱤᱫᱴᱮᱡ ᱥᱟᱞᱦᱟᱭ ᱮᱢ ᱨᱩᱣᱟᱹᱲᱚᱜ ᱠᱟᱱ ᱛᱟᱵᱚᱱᱟ, ᱵᱚᱞᱮ ᱱᱩᱭ ᱥᱟᱶᱛᱮ ᱛᱮ ᱟᱵᱚ ᱦᱚᱸ ᱢᱤᱫᱴᱮᱡ ᱥᱤᱠᱷᱟᱹᱱᱟ ᱥᱮ ᱪᱮᱫ ᱦᱚᱪᱚᱭᱮᱫ ᱵᱚᱱ ᱠᱟᱱᱟ, ᱚᱠᱟᱴᱟᱜ ᱱᱩᱭ ᱦᱚᱸ ᱨᱮ ᱜᱷᱚᱴᱱᱟ ᱦᱩᱭᱱᱟ, ᱡᱮᱢᱚᱱ ᱚᱱᱠᱟ ᱫᱚ ᱡᱚᱛᱚ ᱦᱚᱲ ᱟᱞᱚ ᱵᱚᱱ ᱚᱱᱠᱟᱭ᱾ ᱵᱚᱞᱮ ᱟᱞᱚᱯᱮ ᱜᱷᱚᱴᱱᱟ, ᱚᱱᱠᱟ ᱫᱚᱯᱮ ᱫᱚᱥ ᱠᱚᱣᱟ, ᱪᱮᱫ ᱠᱚ ᱦᱟᱱᱟ ᱱᱤᱭᱟᱹ ᱵᱚᱞᱮ᱾ ᱟᱪᱪᱷᱟ, ᱤᱱᱟᱹᱜᱤᱧ ᱢᱮᱱᱟ, ᱵᱟᱥ᱾ ᱟᱨ ᱢᱩᱪᱟᱹᱫ ᱠᱟᱜ ᱵᱚᱱ ᱤᱭᱩᱴᱩᱵᱟᱨ ᱵᱟᱞᱟ ᱦᱚᱸ ᱜᱷᱟᱱᱮ ᱜᱷᱟᱱᱮ ᱫᱚ ᱤᱱᱟᱹ ᱫᱚ ᱤᱱᱴᱟᱨᱵᱷᱤᱭᱩ ᱫᱮᱡ ᱯᱟᱲᱟᱜᱼᱟ, ᱡᱟᱦᱟᱸᱭ ᱜᱮᱢ ᱞᱟᱹᱭᱟᱭ ᱠᱷᱟᱡ ᱫᱚ ᱩᱱᱤ ᱦᱚᱸ ᱦᱟᱱᱠᱟᱭ ᱨᱚᱲᱟ, ᱱᱩᱭ ᱦᱚᱸ ᱱᱤᱝᱠᱟ, ᱚᱱᱟ ᱫᱚ ᱟᱭᱢᱟ ᱠᱟᱛᱷᱟ ᱞᱟᱹᱴᱩ ᱪᱟᱞᱟᱜᱼᱟ᱾ ᱚᱱᱟᱛᱮ ᱱᱚᱰᱮ ᱜᱮᱵᱚᱱ ᱢᱩᱪᱟᱹᱫ ᱠᱟᱜᱼᱟ᱾ ᱴᱷᱤᱠ, ᱟᱫᱚ ᱟᱹᱰᱤ ᱡᱚᱦᱟᱨ, ᱟᱹᱰᱤ ᱥᱟᱨᱦᱟᱣ ᱟᱢ ᱟᱞᱮ ᱱᱚᱣᱟ ᱪᱮᱱᱮᱞ ᱨᱮᱢ ᱦᱮᱡ ᱮᱱᱛᱮ᱾ ᱟᱫᱚ ᱢᱟ ᱟᱯᱮ ᱠᱚᱦᱚᱸ ᱟᱫᱚ ᱱᱚᱣᱟ ᱧᱮᱞ ᱠᱟᱛᱮ ᱠᱚᱢᱮᱱᱴ ᱨᱮ ᱥᱟᱞᱦᱟ ᱠᱟᱛᱷᱟ ᱠᱚ ᱮᱢᱚᱜ ᱛᱟᱵᱚᱱ ᱯᱮ, ᱚᱠᱟ ᱫᱚ ᱱᱩᱭ ᱛᱮᱦᱮᱧᱮ ᱵᱚᱱᱰ ᱨᱮᱭᱟᱜ ᱠᱟᱛᱷᱟ ᱞᱮᱠᱟᱛᱮ ᱪᱟᱞᱟᱜ ᱮ ᱜᱚᱴᱟ ᱠᱮᱫᱟ᱾ ᱚᱱᱟ ᱤᱭᱟᱹᱛᱮ ᱢᱟ ᱟᱯᱮ ᱠᱚ ᱟᱨ ᱢᱤᱫ ᱫᱚᱢ ᱟᱹᱰᱤ ᱥᱟᱨᱦᱟᱣ ᱟᱨ ᱡᱚᱦᱟᱨ᱾ ᱴᱷᱤᱠ, ᱛᱚᱵᱮ ᱵᱚᱭᱦᱟ ᱠᱚ, ᱧᱮᱞ ᱠᱮᱫᱟ ᱵᱚᱱ, ᱩᱱᱤ ᱱᱤᱛᱚᱜ ᱟᱡ ᱱᱚᱣᱟᱭ ᱢᱮᱱ ᱦᱚᱪᱚ ᱠᱮᱫᱟ ᱡᱮ ᱚᱠᱟᱴᱟᱜ ᱵᱷᱤᱰᱤᱭᱳ ᱩᱱᱤᱭ ᱵᱷᱟᱭᱨᱟᱞ ᱠᱮᱫᱟ, ᱚᱠᱟᱴᱟᱜ ᱛᱷᱟᱱᱟ ᱨᱮ ᱵᱚᱱᱰ ᱠᱚ ᱚᱞ ᱟᱠᱟᱫ ᱛᱟᱦᱮᱸᱜᱼᱟ, ᱮᱱ ᱨᱮᱦᱚᱸ ᱩᱱᱤ ᱫᱚ ᱱᱚᱣᱟ ᱵᱷᱤᱰᱤᱭᱳᱭ ᱵᱷᱟᱭᱨᱟᱞ ᱠᱮᱫᱟ᱾ ᱚᱱᱟ ᱤᱭᱟᱹᱛᱮ ᱩᱱᱤ ᱱᱤᱛᱚᱜ ᱟᱹᱰᱤ ᱵᱷᱟᱵᱽᱱᱟ ᱥᱮ ᱱᱤᱛᱚᱜ ᱫᱩᱠ ᱮ ᱵᱩᱡᱷᱟᱹᱣᱮᱫ ᱠᱟᱱᱟ, ᱥᱮ ᱚᱱᱟᱭ ᱠᱟᱥᱛᱟᱜ ᱠᱟᱱᱟ ᱡᱮ ᱤᱧ ᱵᱷᱟᱭᱨᱟᱞ ᱵᱟᱝ, ᱥᱮ ᱚᱱᱟ ᱜᱟᱹᱞᱛᱤ ᱟᱸᱜᱚᱪᱮᱫ ᱠᱟᱱ ᱛᱟᱭᱟ ᱡᱮ ᱚᱱᱟ ᱵᱷᱟᱭᱨᱟᱞ ᱵᱟᱝ ᱛᱟᱦᱮᱸ ᱡᱟᱹᱨᱩᱲ ᱠᱟᱱ ᱛᱤᱧᱟᱹ᱾ ᱟᱫᱚ ᱡᱟ ᱦᱩᱭᱟᱜ ᱢᱟ ᱦᱩᱭᱱᱟ, ᱜᱟᱹᱞᱛᱤ ᱦᱩᱭ ᱪᱩᱠᱟᱹᱣᱮᱱᱟ᱾ ᱟᱫᱚ ᱱᱚᱣᱟ ᱱᱤᱛᱚᱜ ᱮ ᱢᱮᱱᱮᱫ ᱠᱟᱱᱟ ᱡᱮ ᱱᱚᱣᱟ ᱵᱟᱵᱚᱫ ᱛᱮ ᱵᱷᱤᱰᱤᱭᱳ ᱫᱚ ᱡᱟᱹᱥᱛᱤ ᱟᱞᱚᱯᱮ ᱵᱷᱟᱭᱨᱟᱞ ᱛᱟᱵᱚᱱᱟ᱾ ᱟᱫᱚ ᱚᱠᱟᱴᱟᱜ ᱵᱚᱱᱰ ᱠᱚ ᱚᱞ ᱠᱟᱣᱟᱫ ᱠᱚᱣᱟ, ᱚᱱᱟ ᱵᱚᱱᱰ ᱨᱮᱭᱟᱜ ᱟᱫᱷᱟᱨ ᱞᱮᱠᱟ ᱛᱮᱜᱮ ᱟᱫᱚ ᱛᱮᱦᱮᱧ ᱠᱷᱚᱱ ᱫᱚ ᱡᱮᱢᱚᱱ ᱟᱞᱚᱭ ᱪᱟᱨᱪᱟᱭ, ᱟᱨ ᱥᱮ ᱚᱠᱟᱴᱟᱜ ᱟᱨᱳᱯ ᱮ ᱞᱟᱜᱟᱣ ᱟᱠᱟᱫ ᱢᱟᱹᱡᱷᱤ ᱞᱮᱠᱷᱟ ᱡᱚᱠᱷᱟ ᱦᱚᱲ ᱠᱚ ᱴᱷᱮᱱ ᱠᱷᱚᱱ ᱦᱚᱸ, ᱩᱱᱠᱩ ᱴᱷᱮᱱ ᱦᱚᱸ ᱩᱱᱤᱭᱟᱜ ᱢᱮᱱ ᱡᱚᱝ ᱫᱚ ᱠᱟᱱᱟ ᱵᱚᱞᱮ ᱤᱠᱟᱹ ᱠᱷᱚᱡᱚᱜ ᱥᱮ ᱱᱚᱝᱠᱟ ᱨᱚᱲ ᱞᱮᱠ ᱫᱚ ᱵᱟᱝ ᱛᱟᱦᱮᱸ ᱠᱟᱱ ᱛᱟᱭᱟ, ᱢᱮᱱᱠᱷᱟᱱ ᱱᱩᱭ ᱵᱤᱱᱟᱹ ᱵᱩᱡᱽ ᱛᱮ ᱵᱚᱞᱮ ᱨᱚᱲ ᱠᱟᱜᱼᱟ, ᱱᱚᱣᱟ ᱜᱟᱹᱞᱛᱤ ᱩᱱᱤᱭᱮ ᱟᱸᱜᱚᱪᱮᱫ ᱠᱟᱱᱟ᱾ ᱦᱮᱸ, ᱟᱫᱚ ᱟᱯᱮ ᱜᱮ ᱞᱟᱹᱭ ᱛᱟᱵᱚᱱ ᱯᱮ, ᱪᱮᱫ ᱞᱮᱠᱟ ᱱᱩᱭ ᱚᱠᱟᱴᱟᱜ ᱮ ᱢᱮᱱᱮᱫ ᱠᱟᱱ ᱡᱮ ᱱᱚᱣᱟ ᱢᱮᱴᱟᱨ ᱛᱮᱫᱚ ᱟᱨ ᱤᱭᱩᱴᱩᱵᱟᱨ ᱠᱚᱦᱚᱸ ᱟᱞᱚᱯᱮ ᱦᱤᱡᱩᱜᱼᱟ ᱥᱮ ᱟᱞᱚᱯᱮ ᱪᱟᱨᱪᱟᱭᱟ, ᱟᱨ ᱚᱠᱟᱴᱟᱜ ᱮ ᱢᱮᱱ ᱦᱚᱪᱚᱭᱮᱫ ᱠᱟᱱ ᱟᱭᱟᱜ ᱯᱟᱨᱥᱚᱱᱟᱞ ᱤᱱᱴᱟᱨᱵᱷᱤᱭᱩ ᱞᱟᱹᱜᱤᱫ ᱫᱚᱯᱮ ᱦᱮᱡ ᱫᱟᱲᱮᱭᱟᱜ ᱜᱮᱭᱟ, ᱢᱮᱱᱠᱷᱟᱱ ᱱᱚᱣᱟ ᱵᱟᱵᱚᱫ ᱛᱮᱫᱚ ᱵᱟᱝ, ᱥᱮ ᱯᱟᱥᱮᱡ ᱟᱨ ᱵᱟᱭ ᱦᱤᱡᱩᱜᱼᱟ ᱱᱤᱛᱚᱜ ᱞᱟᱭᱤᱵᱷ ᱥᱮ ᱥᱳᱥᱟᱞ ᱢᱤᱰᱤᱭᱟ ᱤᱭᱟᱹ ᱨᱮᱫᱚ᱾ ᱟᱫᱚ ᱡᱟᱭ ᱵᱟ ᱦᱳᱠ, ᱱᱤᱛᱚᱜ ᱚᱠᱟᱴᱟᱜ ᱩᱱᱤᱭᱮ ᱨᱚᱲ ᱠᱮᱫᱟ ᱡᱮ ᱟᱵᱚ ᱱᱚᱣᱟ ᱨᱮ ᱪᱮᱫ ᱵᱚᱱ ᱢᱮᱱ ᱫᱟᱲᱮ ᱠᱮᱭᱟ, ᱟᱨ ᱚᱠᱟᱴᱟᱜ ᱮ ᱢᱮᱱᱮᱫ ᱠᱟᱱᱟ ᱤᱧ ᱚᱠᱟᱧ ᱜᱟᱹᱞᱛᱤ ᱠᱮᱫᱟ, ᱚᱱᱟ ᱟᱨ ᱡᱟᱦᱟᱸᱭ ᱡᱮᱢᱚᱱ ᱟᱞᱚᱯᱮ ᱜᱟᱹᱞᱛᱤ᱾ ᱟᱫᱚ ᱚᱱᱟ ᱜᱟᱹᱞᱛᱤ ᱫᱚ ᱤᱧ ᱦᱚᱸ ᱢᱚᱡᱽ ᱛᱮᱫᱚ ᱵᱟᱹᱧ ᱵᱩᱡᱷᱟᱹᱣ ᱫᱟᱲᱮᱭᱟᱜ ᱛᱟᱭᱟ, ᱚᱠᱚᱭᱮ ᱞᱟᱹᱭ ᱟᱠᱚ ᱠᱟᱱᱟ ᱩᱱᱠᱩ, ᱥᱮ ᱵᱚᱞᱮ ᱟᱨᱦᱚᱸ ᱯᱟᱥᱮᱡ ᱚᱱᱠᱟ ᱜᱮ ᱵᱟᱵᱚᱱ ᱵᱟᱰᱟᱭᱟ, ᱟᱵᱚ ᱠᱚ ᱛᱟᱞᱟᱨᱮ ᱠᱩᱲᱤ ᱠᱩᱲᱤ ᱚᱱᱠᱟ ᱜᱮ ᱯᱟᱥᱮᱡ ᱵᱷᱤᱛᱨᱤ ᱩᱠᱩ ᱪᱩᱠᱩ ᱠᱚ ᱫᱩᱞᱟᱹᱲᱮᱫ ᱠᱟᱱ ᱩᱱᱠᱩᱭ ᱞᱟᱹᱭ ᱟᱠᱚ ᱠᱟᱱᱟ, ᱥᱮ ᱚᱠᱚᱭ ᱠᱚ ᱮᱱᱛᱮᱫ ᱪᱮᱫ ᱞᱟᱹᱭ ᱟᱵᱚᱱ ᱠᱟᱱᱟ, ᱚᱱᱟ ᱦᱚᱸ ᱟᱹᱰᱤ ᱯᱩᱥᱴᱟᱹᱣ ᱛᱮᱫᱚ ᱵᱟᱭ ᱞᱟᱹᱭ ᱩᱛᱟᱹᱨ ᱞᱮᱫᱟ᱾ ᱠᱷᱟᱹᱞᱤ ᱩᱱᱤ ᱫᱚ ᱱᱤᱱᱟᱹᱜ ᱜᱮᱵᱚᱱ ᱟᱸᱡᱚᱢ ᱠᱮᱫ ᱛᱟᱭᱟ, ᱚᱠᱟᱴᱟᱜ ᱠᱞᱤᱯ ᱨᱮ ᱵᱚᱞᱮ ᱤᱧ ᱚᱠᱟᱴᱟᱜ ᱤᱧ ᱜᱟᱹᱞᱛᱤ ᱠᱮᱫ, ᱚᱱᱟ ᱫᱚ ᱡᱮᱢᱚᱱ ᱟᱯᱮ ᱟᱞᱚᱯᱮ ᱜᱟᱹᱞᱛᱤ᱾ ᱟᱫᱚ ᱡᱟᱭ ᱵᱟᱦᱳᱠ, ᱩᱱᱤ ᱚᱠᱟᱴᱟᱜ ᱮ ᱜᱟᱹᱞᱛᱤ ᱠᱮᱫᱟ, ᱚᱱᱟ ᱱᱤᱛᱚᱜ ᱮ ᱟᱸᱜᱚᱪᱮᱫ ᱠᱟᱱᱟ᱾ ᱟᱨ ᱚᱠᱟᱴᱟᱜ ᱞᱮᱠᱷᱟ ᱡᱚᱠᱷᱟ ᱦᱚᱲ ᱠᱚ ᱵᱤᱨᱩᱫᱽ ᱨᱮ ᱨᱚᱲ ᱟᱠᱟᱫᱼᱟ ᱡᱮ ᱩᱱᱠᱩ ᱦᱚᱸ ᱱᱚᱣᱟ ᱠᱚ ᱥᱟᱯᱳᱨᱴ ᱫᱟ, ᱵᱚᱞᱮ ᱟᱹᱜᱩ ᱤᱫᱤᱭᱮᱢ, ᱫᱚᱦᱚᱭᱮᱢ, ᱫᱚᱦᱚᱜ ᱠᱟᱱ ᱜᱮᱭᱟ ᱠᱚ᱾ ᱯᱟᱥᱮᱡ ᱱᱚᱣᱟ ᱨᱚᱲ ᱦᱚᱸ ᱩᱱᱤ ᱩᱪᱤᱛ ᱵᱟᱝ ᱛᱟᱦᱮᱸ ᱠᱟᱱ ᱛᱟᱭᱟ, ᱥᱮ ᱩᱱᱠᱩ ᱪᱮᱛᱟᱱ ᱨᱮ ᱱᱚᱣᱟ ᱟᱨᱳᱯ ᱞᱟᱫᱮ ᱨᱮᱭᱟᱜ ᱵᱟᱝ ᱛᱟᱦᱮᱸ ᱠᱟᱱ ᱛᱟᱭᱟ, ᱚᱱᱟ ᱤᱭᱟᱹ ᱛᱮᱦᱚᱸ ᱱᱚᱣᱟ ᱩᱱᱤ ᱟᱭᱟᱜ ᱜᱟᱹᱞᱛᱤ ᱟᱸᱜᱚᱪᱚᱜ ᱠᱟᱱᱟ᱾ ᱟᱨ ᱚᱱᱟ ᱤᱭᱟᱹ ᱛᱮᱜᱮ ᱱᱚᱣᱟᱭ ᱢᱮᱱ ᱦᱚᱪᱚᱭᱮᱫ ᱠᱟᱱᱟ, ᱵᱚᱞᱮ ᱱᱚᱣᱟ ᱠᱚ ᱢᱮᱴᱟᱨ ᱫᱚ ᱵᱚᱱ ᱪᱟᱵᱟ ᱠᱟᱜᱼᱟ᱾ ᱟᱨ ᱩᱱᱤᱭᱟᱜ ᱢᱮᱱ ᱡᱚᱝ ᱫᱚ ᱯᱟᱥᱮᱡ ᱱᱚᱣᱟ ᱦᱚᱸ ᱠᱟᱱ ᱛᱟᱭᱟ, ᱡᱮᱢᱚᱱ ᱚᱠᱟᱴᱟᱜ ᱟᱵᱚ ᱵᱚᱱ ᱧᱮᱞ ᱠᱮᱫ, ᱵᱚᱞᱮ ᱢᱟᱹᱡᱷᱤ ᱜᱚᱜᱚ ᱚᱠᱟᱴᱟᱜ ᱫᱚᱭ ᱢᱮᱱ ᱟᱠᱟᱫ, ᱚᱠᱟ ᱫᱚ ᱞᱮᱠᱷᱟ ᱡᱚᱠᱷᱟ ᱦᱚᱲ ᱟᱞᱮ ᱵᱚᱫᱱᱟᱢᱮᱫ ᱞᱮ ᱠᱟᱱᱟ, ᱚᱱᱟ ᱧᱩᱛᱩᱢ ᱛᱮ ᱱᱩᱭ ᱪᱮᱛᱟᱱ ᱨᱮ FIR ᱥᱮ ᱠᱟᱨᱣᱟᱭ ᱫᱚ ᱦᱩᱭᱩᱜ ᱡᱟᱹᱨᱩᱲ ᱠᱟᱱᱟ᱾ ᱟᱫᱚ ᱱᱚᱣᱟ ᱟᱯᱮ ᱞᱟᱹᱭ ᱛᱟᱵᱚᱱ ᱯᱮ, ᱵᱚᱞᱮ ᱪᱮᱫ ᱞᱮᱠᱟ ᱦᱩᱭᱩᱜ ᱡᱟᱹᱨᱩᱲ ᱠᱟᱱᱟ ᱥᱮ ᱵᱟᱝ ᱦᱩᱭᱩᱜ ᱡᱟᱹᱨᱩᱲ ᱠᱟᱱᱟ, ᱟᱯᱮ ᱠᱚᱢᱮᱱᱴ ᱵᱚᱠᱥ ᱨᱮ ᱟᱯᱮ ᱞᱟᱹᱭ ᱛᱟᱵᱚᱱ ᱯᱮ᱾ ᱪᱮᱫᱟᱜ ᱱᱩᱭ ᱱᱤᱛ ᱢᱟ ᱱᱚᱣᱟ ᱡᱤᱱᱤᱥ ᱮ ᱢᱮᱱ ᱦᱚᱪᱚ ᱠᱮᱫᱟ, ᱵᱚᱞᱮ ᱜᱟᱹᱞᱛᱤ ᱢᱟᱭ ᱜᱟᱹᱞᱛᱤ ᱪᱩᱠᱟᱹᱣ ᱠᱮᱫᱟ, ᱥᱳᱥᱟᱞ ᱢᱤᱰᱤᱭᱟ ᱨᱮ ᱦᱮᱡ ᱠᱟᱛᱮ ᱱᱚᱣᱟ ᱥᱚᱢᱟᱡᱽ ᱢᱟᱭ ᱵᱚᱰᱮ ᱪᱩᱠᱟᱹᱣ ᱠᱟᱫᱟ᱾ ᱟᱫᱚ ᱟᱯᱮ ᱪᱮᱫ ᱯᱮ ᱵᱤᱪᱟᱹᱨᱮᱫ ᱛᱟᱵᱚᱱᱟ ᱱᱚᱣᱟ ᱨᱮ? ᱟᱫᱚ ᱡᱟᱹᱨᱩᱲ ᱛᱮᱜᱮ ᱡᱟᱹᱨᱩᱲ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱢᱤᱫᱴᱮᱱ ᱟᱯᱮᱭᱟᱜ ᱦᱚᱸ ᱢᱤᱫᱴᱮᱱ ᱥᱟᱞᱦᱟ ᱜᱚᱲᱚ ᱮᱢᱚᱜ ᱛᱟᱵᱚᱱ ᱯᱮ, ᱡᱮ ᱛᱤᱱᱟᱹᱜ ᱪᱮᱫ ᱞᱮᱠᱟ ᱞᱮᱱᱠᱷᱟᱡ ᱱᱚᱣᱟ ᱫᱚ ᱡᱩᱛ ᱠᱚᱜᱼᱟ ᱢᱮᱱᱛᱮ᱾ ᱤᱧ ᱦᱚᱸ ᱱᱚᱣᱟ ᱫᱚᱧ ᱢᱮᱱᱮᱫ ᱠᱟᱱᱟ ᱮᱱᱛᱮ, ᱱᱚᱣᱟ ᱠᱚ ᱡᱤᱱᱤᱥ ᱫᱚ ᱥᱳᱥᱟᱞ ᱢᱤᱰᱤᱭᱟ ᱨᱮ ᱟᱹᱜᱩ ᱫᱚ ᱵᱟᱝ ᱞᱮᱠ ᱠᱟᱱᱟ᱾ ᱱᱚᱣᱟ ᱫᱚ ᱤᱧ ᱦᱚᱸᱧ ᱢᱮᱱᱮᱫ ᱠᱟᱱᱟ, ᱵᱚᱞᱮ ᱛᱷᱚᱲᱟ ᱵᱚᱦᱩᱛ ᱟᱵᱚᱨᱮᱱ ᱦᱤᱨᱳᱭᱤᱱ ᱠᱩᱲᱤ ᱦᱚᱸᱭ ᱜᱟᱹᱞᱛᱤ ᱧᱚᱜ ᱟᱠᱟᱫᱟ᱾ ᱟᱫᱚ ᱮᱱᱛᱮ ᱡᱚᱵᱠᱤ ᱠᱚ ᱵᱚᱱᱰ ᱠᱚ ᱚᱞ ᱠᱟᱛᱮ ᱠᱚ ᱱᱚᱣᱟ ᱠᱚ ᱪᱟᱨᱪᱟ ᱨᱮᱭᱟᱜ ᱠᱚ ᱵᱟᱨᱚᱱ ᱠᱮᱫ ᱯᱮᱭᱟ, ᱮᱱ ᱨᱮᱦᱚᱸ ᱩᱱᱤ ᱫᱚ ᱥᱳᱥᱟᱞ ᱢᱤᱰᱤᱭᱟ ᱨᱮ ᱦᱮᱡ ᱮᱱᱟ᱾ ᱜᱟᱹᱞᱛᱤ ᱢᱟ ᱮᱱᱦᱚᱸ ᱤᱧ ᱦᱚᱸᱧ ᱢᱮᱛᱟᱣᱟᱛᱟᱭ ᱠᱟᱱ ᱜᱮᱭᱟ᱾ ᱟᱫᱚ ᱮᱱ ᱨᱮᱦᱚᱸ ᱩᱱᱤᱭᱮ ᱢᱮᱱᱮᱫ ᱠᱟᱱ, ᱵᱚᱞᱮ ᱜᱟᱹᱞᱛᱤ ᱢᱟ ᱦᱩᱭ ᱪᱩᱠᱟᱹᱣ ᱮᱱᱟ, ᱡᱮ ᱱᱚᱝᱠᱟ ᱵᱟᱝ ᱡᱟᱹᱨᱩᱲ ᱞᱮᱠ ᱠᱟᱱ ᱛᱤᱧᱟᱹ᱾ ᱟᱫᱚ ᱟᱯᱮ ᱜᱮ ᱞᱟᱹᱭ ᱛᱟᱵᱚᱱ ᱯᱮ ᱟᱨ ᱟᱯᱮ ᱜᱮ ᱵᱤᱪᱟᱹᱨ ᱛᱟᱵᱚᱱ ᱯᱮ, ᱠᱚᱢᱮᱱᱴ ᱵᱚᱠᱥ ᱨᱮ ᱡᱟᱹᱨᱩᱲ ᱱᱚᱣᱟ ᱞᱟᱹᱭ ᱛᱟᱵᱚᱱ ᱯᱮ᱾ ᱢᱟ ᱟᱯᱮ ᱥᱟᱱᱟᱢ ᱠᱚ ᱟᱨ ᱢᱤᱫ ᱫᱚᱢ ᱤᱧ ᱥᱮᱫ ᱠᱷᱚᱱ ᱟᱹᱰᱤ ᱢᱟᱱᱚᱛ ᱡᱚᱦᱟᱨ᱾